ᱛᱮᱦᱮᱧ ᱱᱚᱣᱟ MBCA ᱫᱮᱞᱵᱮᱲᱟ ᱢᱤᱱᱤ ᱥᱴᱮᱰᱤᱭᱟᱢ ᱨᱮᱯᱮ ᱧᱮᱞ ᱫᱟᱲᱮᱭᱟᱜ ᱠᱟᱱᱟ, 40 ᱵᱚᱨᱥᱚ ᱠᱷᱚᱱ ᱮᱵᱷᱚᱵ ᱠᱷᱮᱞᱟᱲᱤᱭᱟᱜ ᱯᱷᱩᱴᱵᱚᱞ ᱮᱱᱮᱡ, ᱟᱨ ᱛᱮᱦᱮᱧ ᱱᱚᱰᱮ ᱠᱤᱱ ᱟᱬᱜᱚ ᱟᱠᱟᱱᱟ᱾ ᱱᱚᱣᱟ ᱦᱩᱭᱩᱜ ᱠᱟᱱᱟ ᱯᱷᱟᱭᱱᱟᱞ ᱢᱮᱪ, 40 ᱵᱚᱨᱥᱚ ᱠᱷᱚᱱ ᱮᱵᱷᱚᱵ ᱠᱚᱣᱟᱜ ᱠᱷᱮᱞᱟᱲᱤ ᱠᱚᱣᱟᱜ ᱯᱷᱟᱭᱱᱟᱞ ᱢᱮᱪ ᱦᱩᱭᱩᱜ ᱠᱟᱱᱟ᱾ ᱟᱨ ᱱᱚᱰᱮ ᱱᱤᱛᱚᱜ ᱯᱷᱟᱭᱱᱟᱞ ᱨᱮᱠᱤᱱ ᱟᱬᱜᱚ ᱟᱠᱟᱱᱟ ᱵᱟᱯᱩᱡᱤ ᱡᱩᱵᱚ ᱥᱚᱝᱜᱷᱚ ᱴᱟᱝᱜᱽᱨᱤᱭᱟᱯᱟᱲ ᱮᱵᱚᱝ MDR club ᱯᱟᱛᱱᱟ᱾ ᱟᱹᱰᱤ ᱱᱟᱯᱟᱭ ᱠᱤᱪᱷᱩ ᱥᱚᱢᱚᱭ ᱵᱷᱤᱛᱟᱹᱨ ᱨᱮ ᱮᱱᱮᱡ ᱛᱟᱹᱠᱤᱱ ᱪᱟᱹᱞᱩ ᱟᱠᱟᱱᱟ᱾ ᱵᱟᱱᱟᱨ ᱴᱤᱢ, ᱵᱟᱱᱟᱨ ᱠᱷᱮᱞᱟᱲᱤᱭᱟᱜ ᱥᱚᱨᱴ ᱯᱟᱥ ᱢᱟᱫᱽᱫᱷᱚᱢ ᱛᱮ, ᱜᱨᱟᱣᱩᱱᱰ ᱯᱟᱥ ᱢᱟᱫᱽᱫᱷᱚᱢ ᱛᱮ, ᱵᱷᱚᱞᱤ ᱯᱟᱥ ᱢᱟᱫᱽᱫᱷᱚᱢ ᱛᱮ ᱛᱮᱦᱮᱧ ᱱᱚᱣᱟ MBCA ᱫᱮᱞᱵᱮᱲᱟ ᱢᱤᱱᱤ ᱥᱴᱮᱰᱤᱭᱟᱢ ᱨᱮᱯᱮ ᱧᱮᱞ ᱫᱟᱲᱮᱭᱟᱜ ᱠᱟᱱᱟ᱾ ᱛᱚ ᱛᱮᱦᱮᱧ MBCA ᱫᱮᱞᱵᱮᱲᱟ ᱛᱮᱦᱮᱧ ᱱᱚᱣᱟ ᱥᱟᱨᱦᱟᱣ ᱤᱧ ᱮᱢᱟᱭᱟ᱾ ᱛᱮᱦᱮᱧ ᱱᱚᱣᱟ ᱠᱚᱢᱮᱱᱴᱨᱤ ᱯᱟᱦᱴᱟ ᱥᱮᱫ ᱠᱷᱚᱱ ᱛᱮᱦᱮᱧ ᱡᱮ 40 ᱵᱚᱨᱥᱚ ᱠᱷᱚᱱ ᱮᱵᱷᱚᱵ ᱠᱚᱣᱟᱜ ᱮᱱᱮᱡ ᱱᱚᱣᱟ ᱱᱮᱛᱟᱨᱟᱜ ᱡᱟᱢᱟᱱᱟ ᱨᱮ ᱧᱮᱞ ᱦᱚᱪᱚᱭᱮᱫ ᱵᱚᱱᱟᱭ, ᱟᱹᱰᱤ ᱟᱹᱰᱤ ᱥᱟᱨᱦᱟᱣ ᱤᱧ ᱮᱢᱟᱭᱟ᱾ ᱛᱚ ᱱᱚᱣᱟ ᱮᱱᱮᱡ ᱫᱚ ᱟᱯᱮ 2005-10 ᱵᱷᱤᱛᱟᱹᱨ ᱨᱮᱜᱮ ᱯᱮ ᱧᱮᱞ ᱫᱟᱲᱮᱭᱟᱜ ᱛᱟᱦᱮᱸᱫ᱾ ᱛᱚ ᱱᱩᱠᱩᱣᱟᱜ ᱮᱱᱮᱡ ᱫᱚ, ᱛᱚ ᱱᱤᱛᱚᱜ ᱩᱱᱠᱩᱣᱟᱜ ᱮᱱᱮᱡ ᱯᱮ ᱧᱮᱞ ᱫᱟᱲᱮᱭᱟᱜ ᱠᱟᱱᱟ᱾ ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ ᱥᱟᱱᱟᱢ ᱧᱮᱧᱮᱞᱤᱭᱟᱹ ᱦᱚᱲ ᱠᱚ᱾ ᱟᱨ ᱫᱮᱞᱟ ᱵᱚᱱ ᱛᱚᱵᱮ ᱱᱩᱠᱩᱣᱟᱜ ᱮᱱᱮᱡ ᱨᱮᱭᱟᱜ ᱫᱷᱟᱨᱟᱵᱚᱨᱱᱤ ᱠᱤᱪᱷᱤ ᱟᱯᱮ ᱜᱤᱧ ᱟᱸᱡᱚᱢ ᱟᱯᱮᱭᱟ᱾ ᱛᱚ ᱧᱮᱞ ᱫᱟᱲᱮᱭᱟᱜ ᱠᱟᱱᱟ ᱯᱮ, ᱥᱟᱥᱟᱝ ᱡᱟᱹᱨᱥᱤ ᱛᱮ ᱢᱮᱱᱟᱭᱟ ᱵᱟᱯᱩᱡᱤ ᱡᱩᱵᱚ ᱥᱚᱝᱜᱷᱚ ᱴᱟᱝᱜᱽᱨᱤᱭᱟᱯᱟᱲ ᱟᱨ ᱦᱮᱸᱫᱮ ᱡᱟᱹᱨᱥᱤ ᱛᱮ ᱢᱮᱱᱟᱭᱟ MDR club ᱯᱟᱛᱱᱟ᱾ ᱛᱚ ᱟᱹᱰᱤ ᱱᱟᱯᱟᱭ ᱚᱱᱟ ᱵᱚᱞ ᱠᱤᱱ ᱤᱫᱤᱭᱮᱫ ᱛᱟᱦᱮᱱ᱾ ᱴᱟᱝᱜᱽᱨᱤᱭᱟᱯᱟᱲ ᱟᱹᱰᱤ ᱱᱟᱯᱟᱭ ᱵᱮᱱᱟᱣ ᱠᱟᱛᱮ ᱤᱫᱤᱭᱟᱠᱟᱫ, ᱥᱟᱛᱷᱤ ᱠᱷᱮᱞᱟᱲᱤ ᱮᱢᱟᱫᱮᱭᱟ, ᱟᱨᱦᱚᱸ ᱨᱟᱭᱤᱴ ᱟᱣᱩᱴ ᱮᱢᱟᱫᱮᱭᱟ ᱴᱟᱝᱜᱽᱨᱤᱭᱟᱯᱟᱲ, ᱚᱱᱟ ᱵᱚᱞ ᱪᱮᱫ ᱠᱤᱱ ᱪᱤᱠᱟᱹᱭᱟ? ᱨᱟᱭᱤᱴ ᱟᱣᱩᱴ, ᱚᱱᱟ ᱵᱚᱞ ᱟᱨᱦᱚᱸ ᱮᱢᱟᱫᱮᱭᱟ ᱥᱟᱞᱠᱷᱟᱱ ᱴᱩᱰᱩ, ᱥᱟᱞᱠᱷᱟᱱ ᱴᱩᱰᱩ ᱚᱱᱟ ᱵᱚᱞ ᱟᱨᱦᱚᱸ ᱮᱢᱟᱫᱮᱭᱟ ᱨᱟᱭᱤᱴ ᱟᱣᱩᱴ, ᱨᱟᱭᱤᱴ ᱟᱣᱩᱴ ᱠᱷᱚᱱ ᱚᱱᱟ ᱵᱚᱞ ᱪᱮᱫ ᱵᱟᱝ ᱜᱮ, ᱚᱱᱟ ᱵᱚᱞ ᱴᱷᱤᱠ ᱥᱚᱢᱚᱭ ᱨᱮ ᱦᱮᱡ ᱠᱟᱛᱮ MDR club ᱯᱟᱛᱱᱟ ᱠᱷᱮᱞᱟᱲᱤ ᱚᱱᱟ ᱠᱤᱱ ᱜᱚᱞᱥᱟ ᱵᱟᱦᱨᱮ ᱠᱮᱜᱼᱟ, ᱥᱟᱭᱤᱰ ᱞᱟᱭᱤᱱ ᱵᱟᱦᱨᱮ ᱛᱮ ᱟᱣᱩᱴ ᱛᱷᱨᱩ ᱵᱟᱯᱩᱡᱤ ᱡᱩᱵᱚ ᱥᱚᱝᱜᱷᱚ ᱴᱟᱝᱜᱽᱨᱤᱭᱟᱯᱟᱲ᱾ ᱟᱹᱰᱤ ᱱᱟᱯᱟᱭ ᱮᱱᱮᱡ, MDR club ᱯᱟᱛᱱᱟ ᱵᱷᱟᱨᱥᱮᱥ ᱴᱟᱝᱜᱽᱨᱤᱭᱟᱯᱟᱲ, ᱵᱮᱠ ᱯᱟᱥ ᱮᱢᱟᱫᱮᱭᱟ ᱴᱟᱝᱜᱽᱨᱤᱭᱟᱯᱟᱲ, ᱚᱱᱟ ᱵᱚᱞ ᱥᱤᱫᱷᱟᱹ ᱠᱨᱚᱥ ᱥᱚᱴ ᱢᱟᱫᱽᱫᱷᱚᱢ ᱛᱮ ᱤᱠᱷᱟᱹᱱ ᱚᱱᱟ ᱵᱚᱞ ᱴᱷᱤᱠ ᱵᱷᱟᱵᱮ ᱨᱮ ᱠᱟᱴᱟ ᱨᱮ ᱵᱟᱝ ᱠᱚᱱᱮᱠᱴ ᱞᱮᱱᱟ, ᱚᱱᱟ ᱵᱚᱞ ᱜᱳᱞ ᱞᱟᱭᱤᱱ ᱵᱟᱦᱨᱮ ᱛᱮ ᱵᱮᱠ ᱥᱚᱴ MDR club ᱯᱟᱛᱱᱟ᱾ ᱟᱹᱰᱤ ᱱᱟᱯᱟᱭ ᱚᱱᱟ ᱵᱚᱞ MDR club ᱯᱟᱛᱱᱟ ᱠᱷᱮᱞᱟᱲᱤ ᱠᱤᱱ ᱠᱚᱞᱥᱟ ᱠᱮᱜᱼᱟ, ᱛᱟᱞᱟ ᱯᱩᱲᱤᱭᱟᱹ ᱯᱟᱠᱷᱟ ᱯᱟᱠᱷᱤ ᱨᱮ ᱵᱚᱞ ᱢᱮᱱᱟᱜᱼᱟ᱾ ᱢᱚᱡᱩᱫ ᱢᱮᱱᱟᱭᱟ ᱴᱟᱝᱜᱽᱨᱤᱭᱟᱯᱟᱲ ᱠᱷᱮᱞᱟᱲᱤ, ᱚᱱᱟ ᱵᱚᱞ ᱠᱤᱱ ᱚᱯᱚᱪ ᱨᱩᱣᱟᱹᱲ ᱠᱮᱜᱼᱟ ᱟᱨᱦᱚᱸ ᱴᱟᱝᱜᱽᱨᱤᱭᱟᱯᱟᱲ᱾ ᱴᱟᱝᱜᱽᱨᱤᱭᱟᱯᱟᱲ ᱠᱷᱚᱱ MDR club ᱯᱟᱛᱱᱟ, ᱯᱟᱛᱱᱟ ᱠᱷᱚᱱ ᱟᱨᱦᱚᱸ ᱴᱟᱝᱜᱽᱨᱤᱭᱟᱯᱟᱲ᱾ ᱴᱟᱝᱜᱽᱨᱤᱭᱟᱯᱟᱲ ᱚᱱᱟ ᱵᱚᱞ ᱮ ᱧᱟᱢ ᱟᱠᱟᱫᱼᱟ, ᱥᱟᱛᱷᱤ ᱠᱷᱮᱞᱟᱲᱤ ᱮᱢᱟᱫᱮᱭᱟ ᱢᱟᱲᱟᱝ ᱛᱮ, ᱚᱱᱟ ᱵᱚᱞ ᱪᱮᱫ ᱠᱤᱱ ᱪᱤᱠᱟᱹᱭᱮᱜᱼᱟ? ᱥᱟᱞᱠᱷᱟᱱ ᱴᱩᱰᱩ ᱢᱚᱡᱩᱫ ᱢᱮᱱᱟᱭᱟ, ᱚᱱᱟ ᱵᱚᱞ ᱮ ᱧᱟᱢ ᱫᱟᱲᱮᱭᱟᱜ ᱠᱟᱱᱟ ᱪᱮ ᱵᱟᱝᱟ ᱥᱟᱞᱠᱷᱟᱱ ᱴᱩᱰᱩ? ᱛᱚ ᱴᱷᱤᱠ ᱵᱷᱟᱵᱮ ᱨᱮ ᱯᱟᱥ ᱵᱟᱝ ᱠᱚ ᱮᱢ ᱫᱟᱲᱮᱭᱟᱫᱮᱭᱟ᱾ ᱛᱚ ᱥᱟᱞᱠᱷᱟᱱ ᱴᱩᱰᱩ ᱵᱟᱯᱩᱡᱤ ᱡᱩᱵᱚ ᱥᱚᱝᱜᱷᱚ ᱴᱟᱝᱜᱽᱨᱤᱭᱟᱯᱟᱲ ᱨᱮ ᱱᱚᱝᱠᱟᱱ ᱠᱷᱮᱞᱟᱲᱤ ᱛᱟᱦᱮᱸ ᱠᱟᱱ ᱛᱟᱦᱮᱱᱮ, ᱛᱚ ᱱᱤᱛᱚᱜ ᱚᱱᱟ ᱢᱮᱱᱟᱜᱼᱟ ᱪᱮ ᱵᱟᱝᱟ ᱚᱱᱟ ᱤᱧ ᱵᱟᱹᱧ ᱵᱟᱲᱟᱭ ᱫᱟᱲᱮᱭᱟᱜ ᱠᱟᱱᱟ᱾ ᱛᱚ ᱧᱟᱢ ᱟᱠᱟᱫ ᱥᱟᱞᱠᱷᱟᱱ ᱴᱩᱰᱩ ᱱᱤᱛᱚᱜ ᱚᱱᱟ ᱵᱚᱞ ᱪᱮᱫ ᱮ ᱪᱤᱠᱟᱹᱭᱮᱜᱼᱟ? ᱟᱨ ᱚᱱᱟ ᱵᱚᱞ ᱠᱚᱞᱥᱟ ᱞᱟᱹᱜᱤᱫ ᱛᱮ ᱠᱤᱱ ᱯᱨᱚᱥᱛᱩᱛ ᱠᱟᱱᱟ ᱟᱨ ᱟᱨ ᱥᱤᱫᱷᱟᱹ ᱠᱤᱱ ᱠᱚᱞᱥᱟ ᱠᱮᱜᱼᱟ᱾ ᱵᱤᱞᱠᱩᱞ ᱥᱟᱹᱦᱤ ᱡᱚᱵᱟᱵ᱾ ᱟᱨ 1-0 ᱜᱳᱞ ᱢᱟᱲᱟᱝ ᱨᱮ ᱛᱟᱦᱮᱸᱭᱮᱱᱟ ᱠᱚ ᱵᱟᱯᱩᱡᱤ ᱡᱩᱵᱚ ᱥᱚᱝᱜᱷᱚ ᱴᱟᱝᱜᱽᱨᱤᱭᱟᱯᱟ᱾ ᱟᱹᱞᱤᱧ ᱢᱮᱱ ᱢᱮᱱ ᱛᱮᱜᱮ ᱱᱚᱣᱟ ᱠᱤᱱ ᱠᱟᱹᱢᱤ ᱠᱮᱜᱼᱟ ᱥᱟᱞᱠᱷᱟᱱ ᱴᱩᱰᱩ ᱛᱟᱹᱠᱤᱱ, ᱡᱟᱦᱟᱸ ᱠᱤ ᱟᱹᱠᱤᱱᱟᱜ ᱡᱟᱢᱟᱱᱟ ᱨᱮ ᱡᱟᱦᱟᱸ ᱞᱮᱠᱟ ᱵᱚᱞ ᱠᱤᱱ ᱧᱟᱢᱟ, ᱢᱟᱱᱮ ᱠᱤᱱ ᱯᱳᱥᱴ ᱛᱮᱠᱤᱱ ᱵᱷᱮᱡᱟᱭᱟ, ᱢᱟᱱᱮ ᱱᱤᱦᱟᱹᱛᱤ ᱚᱱᱟ ᱵᱚᱞ ᱜᱳᱞᱚᱜᱼᱟ᱾ ᱛᱚ ᱟᱹᱠᱤᱱᱟᱜ ᱡᱟᱢᱟᱱᱟ ᱨᱮᱫᱚ ᱥᱟᱞᱠᱷᱟᱱ ᱴᱩᱰᱩ ᱢᱮᱱᱛᱮ ᱫᱚ ᱵᱤᱥᱛᱤ ᱫᱚ ᱵᱟᱝ ᱠᱚ ᱵᱟᱲᱟᱭ ᱛᱟᱦᱮᱱ, ᱟᱹᱠᱤᱱ ᱫᱚ ᱠᱟᱞᱩ ᱴᱩᱰᱩ ᱢᱮᱱᱛᱮ ᱠᱚ ᱵᱟᱲᱟᱭ ᱛᱟᱦᱮᱱ᱾ ᱛᱚ ᱥᱟᱞᱠᱷᱟᱱ ᱴᱩᱰᱩ ᱜᱚᱢᱠᱮ ᱛᱟᱹᱠᱤᱱ ᱟᱨ ᱵᱟᱝᱢᱟ ᱠᱷᱮᱞᱟᱲᱤ ᱱᱚᱝᱠᱟᱱ ᱟᱹᱠᱤᱱ ᱵᱚᱞ ᱠᱤᱱ ᱧᱟᱢᱟ, ᱢᱟᱱᱮ ᱢᱤᱫᱴᱟᱝ ᱴᱤᱢ ᱫᱟᱲᱮ ᱨᱮᱭᱟᱜ ᱥᱚᱢᱵᱷᱟᱵᱚᱱᱟ ᱛᱟᱦᱮᱸ ᱠᱚᱜᱼᱟ᱾ ᱛᱚ ᱚᱱᱠᱟᱜᱮ ᱮᱢᱰᱤᱟᱨ ᱠᱞᱟᱵᱽ ᱯᱟᱦᱴᱟ ᱨᱚᱢᱮᱥ ᱵᱤᱱᱫᱷᱟᱱᱤ ᱢᱮᱱᱟᱭᱟ ᱢᱟᱲᱟᱝ ᱨᱮ ᱢᱚᱡᱩᱫ᱾ ᱤᱠᱷᱟᱹᱱ ᱨᱚᱢᱮᱥ ᱵᱤᱱᱫᱷᱟᱱᱤ ᱦᱚᱸ ᱱᱚᱝᱠᱟᱱ ᱠᱷᱮᱞᱟᱲᱤ ᱠᱟᱱᱟ ᱡᱮ ᱮᱢᱰᱤᱟᱨ ᱠᱞᱟᱵᱽ ᱯᱟᱛᱱᱟ ᱡᱟᱦᱟᱸ ᱞᱮᱠᱟ ᱜᱮᱠᱚ ᱮᱢᱟᱭᱟ ᱯᱟᱥ, ᱛᱚ ᱟᱡ ᱡᱩᱫᱤ ᱵᱚᱞ ᱜᱳᱞᱤ ᱛᱮ ᱥᱚᱴᱟᱭ, ᱱᱤᱦᱟᱹᱛᱤ ᱢᱤᱫᱴᱟᱝ ᱜᱳᱞ ᱦᱩᱭᱩᱜᱼᱟ᱾ ᱛᱚ ᱱᱚᱝᱠᱟᱱ ᱠᱷᱮᱞᱟᱲᱤ ᱠᱟᱱᱟᱭ ᱮᱢᱰᱤᱟᱨ ᱠᱞᱟᱵᱽ ᱯᱟᱛᱱᱟ ᱨᱤᱱᱤᱡ ᱨᱚᱢᱮᱥ ᱵᱤᱱᱫᱷᱟᱱᱤ᱾ ᱛᱚ ᱴᱷᱤᱠ ᱵᱷᱟᱵᱽ ᱨᱮ ᱵᱟᱝ ᱠᱚ ᱵᱮᱱᱟᱣ ᱦᱚᱪᱚᱣᱟᱫᱮᱭᱟ, ᱵᱟᱝ ᱠᱚ ᱠᱚᱞᱥᱟ ᱦᱚᱪᱚᱣᱟᱫᱮᱭᱟ, ᱚᱱᱟ ᱵᱚᱞ ᱠᱚ ᱠᱚᱞᱥᱟ ᱨᱩᱣᱟᱹᱲ ᱠᱮᱜᱼᱟ ᱴᱟᱝᱜᱽᱨᱤᱭᱟᱯᱟᱲ᱾ ᱟᱨᱦᱚᱸ ᱧᱟᱢ ᱠᱮᱜᱼᱟ ᱮᱢᱰᱤᱟᱨ ᱠᱞᱟᱵᱽ ᱯᱟᱛᱱᱟ, ᱟᱨ ᱥᱤᱫᱷᱟᱹ ᱜᱟᱡᱟᱵ ᱢᱟᱹᱨᱤ ᱠᱤᱱ ᱠᱚᱞᱥᱟ ᱞᱮᱜᱼᱟ ᱛᱟᱦᱮᱱ᱾ ᱮᱱᱮᱡ ᱵᱟᱨᱟᱵᱚᱨ ᱛᱮ ᱦᱩᱱᱟᱹᱝ ᱦᱤᱡᱩᱜ ᱠᱟᱱ ᱛᱟᱦᱮᱱ, ᱤᱠᱷᱟᱹᱱ ᱰᱤᱯᱷᱮᱱᱰᱟᱨ ᱢᱚᱡᱩᱫ ᱠᱤᱱ ᱛᱟᱦᱮᱸ ᱠᱟᱱᱟ᱾ ᱵᱤᱡᱮᱥ ᱴᱟᱝᱜᱽᱨᱤᱭᱟᱯᱟᱲ ᱨᱤᱱ ᱚᱱᱟ ᱵᱚᱞ ᱠᱤᱱ ᱠᱚᱞᱥᱟ ᱵᱟᱦᱨᱮ ᱠᱮᱜᱼᱟ ᱜᱳᱞ ᱞᱟᱭᱤᱱ ᱵᱟᱦᱨᱮ ᱛᱮ, ᱟᱨ ᱠᱚᱨᱱᱚᱨ ᱨᱮᱱᱟᱜ ᱛᱟᱠ ᱦᱚᱸᱠᱚ ᱧᱟᱢ ᱠᱮᱜᱼᱟ ᱮᱢᱰᱤᱟᱨ ᱠᱞᱟᱵᱽ ᱯᱟᱛᱱᱟ᱾ ᱟᱹᱰᱤ ᱱᱟᱯᱟᱭ ᱜᱷᱚᱱᱚ ᱜᱷᱚᱱᱚ ᱟᱠᱨᱚᱢᱚᱬ, ᱥᱟᱸᱜᱮ ᱥᱟᱝ ᱴᱟᱝᱜᱽᱨᱤᱭᱟᱯᱟᱲ ᱪᱮᱛᱟᱱ ᱨᱮ ᱢᱤᱫᱴᱟᱝ ᱟᱠᱨᱚᱢᱚᱬ ᱠᱤᱱ ᱮᱢ ᱞᱮᱜᱼᱟ ᱮᱢᱰᱤᱟᱨ ᱠᱞᱟᱵᱽ ᱯᱟᱛᱱᱟ᱾ ᱟᱹᱰᱤ ᱱᱟᱯᱟᱭ ᱟᱨᱦᱚᱸ ᱤᱫᱤᱭᱮᱜᱼᱟ ᱮᱢᱰᱤᱟᱨ ᱠᱞᱟᱵᱽ ᱯᱟᱛᱱᱟ, ᱥᱤᱫᱷᱟᱹ ᱠᱤᱱ ᱠᱚᱞᱥᱟ ᱠᱮᱜᱼᱟ ᱮᱝᱜᱮᱞ ᱨᱮ᱾ ᱤᱠᱷᱟᱹᱱ ᱚᱱᱟ ᱵᱚᱞ ᱜᱳᱞ ᱠᱷᱚᱱ ᱱᱟᱥᱮᱱᱟᱜ ᱵᱟᱦᱨᱮ ᱛᱮ ᱥᱮᱱ ᱮᱱᱟ, ᱟᱨ ᱵᱟᱝᱠᱷᱟᱱ ᱮᱱᱮᱡ ᱦᱩᱱᱟᱹᱝ ᱵᱚᱨᱟᱵᱚᱨ ᱛᱮ ᱦᱩᱭ ᱠᱚᱜᱼᱟ᱾ ᱤᱠᱷᱟᱹᱱ ᱜᱳᱞ ᱞᱟᱭᱤᱱ ᱵᱟᱦᱨᱮ ᱛᱮ ᱵᱮᱠ ᱥᱚᱴ ᱵᱟᱯᱩᱡᱤ ᱡᱩᱵᱚ ᱥᱚᱝᱜᱷᱚ ᱴᱟᱝᱜᱽᱨᱤᱭᱟᱯᱟᱲ᱾ ᱠᱷᱩᱵ ᱥᱩᱱᱫᱚᱨ ᱮᱱᱮᱡ ᱮᱢᱰᱤᱟᱨ ᱠᱞᱟᱵᱽ ᱯᱟᱛᱱᱟ ᱵᱷᱟᱨᱥᱮᱥ ᱵᱤᱡᱮᱥ ᱴᱟᱝᱜᱽᱨᱤᱭᱟᱯᱟᱲ᱾ ᱟᱹᱰᱤ ᱱᱟᱯᱟᱭ ᱚᱱᱟ ᱵᱚᱞ ᱠᱤᱱ ᱮᱱᱮᱡ ᱠᱟᱱᱟ, ᱟᱨ ᱥᱤᱫᱷᱟᱹ ᱵᱟᱝ ᱜᱮ ᱚᱱᱟ ᱵᱚᱞ ᱜᱳᱞ ᱞᱟᱭᱤᱱ ᱵᱮᱠ ᱥᱚᱴ ᱢᱟᱫᱽᱫᱷᱚᱢ ᱛᱮ ᱥᱤᱫᱷᱟᱹ ᱥᱟᱭᱤᱰ ᱞᱟᱭᱤᱱ ᱵᱟᱦᱨᱮ ᱛᱮ ᱥᱮᱱ ᱮᱱᱟ᱾ ᱟᱣᱩᱴ ᱛᱷᱨᱩ ᱮᱢᱰᱤᱟᱨ ᱠᱞᱟᱵᱽ ᱯᱟᱛᱱᱟ᱾ ᱟᱹᱰᱤ ᱱᱟᱯᱟᱭ ᱵᱟᱱᱟᱨ ᱴᱤᱢ ᱨᱤᱱ ᱠᱷᱮᱞᱟᱲᱤ ᱠᱤᱱ ᱮᱱᱮᱡ ᱠᱟᱱᱟ᱾ ᱟᱹᱰᱤ ᱱᱟᱯᱟᱭ ᱥᱚᱴ ᱯᱟᱥ ᱢᱟᱫᱽᱫᱷᱚᱢ ᱛᱮᱠᱤᱱ ᱮᱱᱮᱡ ᱠᱟᱱᱟ᱾ ᱟᱨ ᱡᱟᱦᱟᱸ ᱞᱮᱠᱟ ᱱᱤᱛᱚᱜ ᱪᱮᱛᱟᱱ ᱛᱮᱠᱤᱱ ᱠᱚᱞᱥᱟ ᱟᱠᱟᱫᱼᱟ, ᱚᱱᱟ ᱵᱚᱞ ᱵᱚᱦᱚᱜ ᱛᱮ ᱨᱚᱜ ᱠᱟᱛᱮ ᱥᱟᱛᱷᱤ ᱠᱷᱮᱞᱟᱲᱤ ᱮᱢᱰᱤᱟᱨ ᱠᱞᱟᱵᱽ ᱯᱟᱛᱱᱟᱭ ᱮᱢᱟᱫᱮᱭᱟ᱾ ᱚᱱᱟ ᱵᱚᱞ ᱟᱨᱦᱚᱸ ᱴᱟᱝᱜᱽᱨᱤᱭᱟᱯᱟᱲ ᱢᱚᱡᱩᱫ ᱨᱮ ᱥᱤᱫᱷᱟᱹᱭ ᱮᱢᱟᱫ ᱠᱮᱜᱼᱟ ᱮᱢᱰᱤᱟᱨ ᱠᱞᱟᱵᱽ ᱯᱟᱛᱱᱟ᱾ ᱤᱠᱷᱟᱹᱱ ᱢᱚᱡᱩᱫ ᱛᱟᱦᱮᱸ ᱠᱟᱱᱟᱭ ᱜᱳᱞᱠᱤᱯᱚᱨ᱾ ᱜᱳᱞᱤ ᱛᱮ ᱥᱚᱴᱷᱤᱠ ᱵᱷᱟᱵᱽ ᱨᱮ ᱥᱚᱡᱷᱮ ᱵᱟᱝ ᱥᱮᱱ ᱞᱮᱱᱟ, ᱚᱱᱟ ᱵᱚᱞ ᱜᱳᱞ ᱠᱷᱚᱱ ᱵᱟᱦᱨᱮ ᱛᱮ ᱥᱮᱱ ᱮᱱᱟ᱾ ᱵᱮᱠ ᱥᱚᱴ ᱵᱟᱯᱩᱡᱤ ᱡᱩᱵᱚ ᱥᱚᱝᱜᱷᱚ ᱴᱟᱝᱜᱽᱨᱤᱭᱟᱯᱟᱲ᱾ ᱢᱚᱡᱩᱫ ᱢᱮᱱᱟᱜ ᱠᱤᱱᱟ, ᱵᱟᱝᱜᱮ ᱠᱤᱯᱚᱨ ᱜᱮ ᱱᱤᱡᱮ ᱠᱤᱱ ᱥᱚᱴᱟ, ᱵᱮᱠ ᱥᱚᱴ ᱟᱨ ᱵᱟᱝ ᱜᱨᱟᱣᱩᱱᱰ ᱥᱚᱴ ᱢᱟᱫᱽᱫᱷᱚᱢ ᱛᱮ ᱚᱱᱟ ᱵᱚᱞ ᱠᱤᱱ ᱮᱢ ᱠᱮᱜᱼᱟ ᱴᱟᱝᱜᱽᱨᱤᱭᱟᱯᱟᱲ ᱴᱷᱮᱱ᱾ ᱴᱟᱝᱜᱽᱨᱤᱭᱟᱯᱟᱲ ᱚᱱᱟ ᱵᱚᱞ ᱪᱮᱫ ᱠᱤᱱ ᱪᱤᱠᱟᱹᱭᱟ ᱧᱮᱞᱟᱵᱚᱱ᱾ ᱚᱱᱟ ᱵᱚᱞ ᱢᱟᱲᱟᱝ ᱛᱮᱠᱤᱱ ᱮᱢ ᱫᱟᱲᱮᱭᱟᱜ ᱠᱟᱱᱟ ᱪᱮ ᱵᱟᱝᱟ᱾ ᱱᱤᱛᱚᱜ MDR club ᱯᱟᱛᱱᱟ ᱥᱟᱛᱷᱤ ᱠᱷᱤᱞᱟᱲᱤ ᱨᱟᱭᱤᱴ ᱰᱤᱯᱷᱮᱱᱰᱟᱨ ᱮ ᱮᱢᱟᱫᱮᱭᱟ ᱯᱟᱥ᱾ ᱟᱹᱰᱤ ᱱᱟᱯᱟᱭ, ᱴᱟᱝᱜᱽᱨᱤᱭᱟᱯᱟᱲ ᱠᱷᱤᱞᱟᱲᱤ ᱢᱚᱡᱩᱫ ᱢᱟᱲᱟᱝ ᱨᱮ᱾ ᱚᱱᱟ ᱵᱚᱞ ᱥᱟᱛᱷᱤ ᱠᱷᱤᱞᱟᱲᱤ ᱟᱨᱦᱚᱸ ᱨᱟᱭᱤᱴ ᱤᱱ ᱮ ᱮᱢᱟᱫᱮᱭᱟ, ᱨᱟᱭᱤᱴ ᱤᱱ ᱚᱠᱚᱭ ᱦᱚᱸ ᱵᱟᱭ ᱮᱢᱟᱠᱟᱫ ᱠᱚᱣᱟ᱾ ᱚᱱᱟ ᱵᱚᱞ ᱟᱨᱦᱚᱸ ᱮᱢᱟᱫᱮᱭᱟ ᱢᱤᱰᱤᱞ ᱛᱮ, ᱢᱤᱰᱤᱞ ᱚᱱᱟ ᱵᱚᱞ ᱚᱠᱚᱭ ᱦᱚᱸ ᱵᱟᱭ ᱮᱢᱟᱠᱟᱫ ᱠᱚᱣᱟ, ᱵᱟᱝᱜᱮ ᱢᱚᱡᱩᱫ ᱛᱟᱦᱮᱸ ᱠᱟᱱᱟᱭ ᱴᱟᱝᱜᱽᱨᱤᱭᱟᱯᱟᱲ ᱠᱷᱤᱞᱟᱲᱤ, ᱢᱟᱲᱟᱝ ᱛᱮ ᱵᱟᱭ ᱤᱫᱤ ᱦᱚᱪᱚᱣᱟᱫᱮᱭᱟ᱾ ᱚᱱᱟ ᱵᱚᱞ ᱟᱨᱦᱚᱸ ᱧᱟᱢ ᱠᱮᱜᱼᱟ, ᱵᱟᱝᱜᱮ ᱚᱱᱟ ᱵᱚᱞ ᱥᱤᱫᱷᱟᱹ ᱠᱤᱱ ᱠᱚᱞᱥᱟ ᱠᱮᱜᱼᱟ ᱜᱳᱞ ᱞᱟᱭᱤᱱ ᱵᱟᱦᱨᱮ ᱛᱮ, ᱵᱮᱠ ᱥᱚᱴ ᱴᱟᱝᱜᱽᱨᱤᱭᱟᱯᱟᱲ᱾ ᱴᱟᱝᱜᱽᱨᱤᱭᱟᱯᱟᱲ ᱵᱮᱠ ᱥᱚᱴ᱾ ᱟᱨ ᱚᱱᱟ ᱥᱟᱞᱟᱜ ᱛᱮ ᱛᱮᱦᱮᱧ ᱱᱚᱣᱟ 40 ᱵᱚᱨᱥᱚ ᱠᱷᱚᱱ ᱮᱵᱷᱚᱵᱟᱜ ᱢᱮᱪ ᱫᱚ ᱱᱚᱰᱮ ᱜᱮ ᱥᱚᱢᱟᱯᱛᱚ ᱟᱠᱟᱱᱟ᱾ ᱟᱨ ᱱᱮᱥᱤᱡ ᱱᱚᱣᱟ 40 ᱵᱚᱨᱥᱚ ᱠᱷᱚᱱ ᱮᱵᱷᱚᱵ ᱠᱷᱮᱞᱟᱲᱤ ᱪᱟᱢᱯᱤᱭᱟᱱ ᱫᱚ ᱦᱩᱭᱩᱜ ᱠᱟᱱᱟ ᱵᱟᱯᱩᱡᱤ ᱡᱩᱵᱚᱠ ᱥᱚᱝᱜᱷᱚ ᱴᱟᱝᱜᱽᱨᱤᱭᱟᱯᱟᱲ ᱟᱨ ᱨᱟᱱᱟᱨᱥ ᱟᱯ ᱨᱮᱠᱤᱱ ᱛᱟᱦᱮᱸᱭᱮᱱᱟ MDR club ᱯᱟᱛᱱᱟ᱾ ᱛᱚ ᱱᱚᱣᱟ ᱚᱱᱩᱥᱴᱷᱟᱱ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱹᱰᱤ ᱵᱟᱱᱟᱨ ᱴᱤᱢ ᱜᱮ ᱥᱟᱨᱦᱟᱣ᱾